ᱪᱮᱫ ᱱᱟᱦᱟᱜ ᱵᱤᱱ ᱯᱟᱨᱴᱤᱥᱤᱯᱮᱴ ᱮᱜᱼᱟ? ᱥᱟᱭᱠᱮᱞᱤᱝ᱾ ᱟᱹᱞᱤᱧ ᱦᱚᱸ ᱥᱟᱭᱠᱮᱞᱤᱝ ᱨᱮᱜᱮ ᱱᱟᱜ ᱞᱤᱧ ᱯᱟᱨᱴᱤᱥᱤᱯᱮᱴ᱾ ᱟᱹᱣᱨᱤᱭᱟᱜᱼᱟ ᱛᱚᱵᱮ ᱱᱟᱦᱟᱜ ᱥᱟᱭᱠᱮᱞ ᱨᱮᱥ ᱫᱚ᱾ ᱛᱤᱥ ᱨᱮᱞᱮ ᱧᱟᱯᱟᱢ ᱱᱟ, ᱛᱟᱹᱣ ᱨᱟᱹᱥᱠᱟᱹ ᱞᱮ ᱵᱩᱡᱷᱟᱹᱣ ᱠᱮᱜᱼᱟ᱾ ᱟᱪᱪᱷᱟ, ᱟᱹᱰᱤ ᱟᱹᱰᱤ ᱥᱟᱨᱦᱟᱣ ᱛᱚᱵᱮ᱾ ᱟᱨ ᱪᱮᱫ ᱧᱩᱛᱩᱢ ᱛᱟᱵᱮᱱ? ᱪᱮᱫ ᱧᱩᱛᱩᱢ? ᱥᱟᱦᱱᱟ ᱥᱚᱨᱮᱱ᱾ ᱟᱨ ᱟᱹᱛᱩ ᱫᱚ ᱚᱠᱟᱨᱮ? ᱰᱚᱜᱚᱰᱤ᱾ ᱟᱪᱪᱷᱟ, ᱴᱷᱤᱠ ᱜᱮᱭᱟ ᱛᱚᱵᱮ ᱪᱮ᱾ ᱢᱟ ᱛᱚᱵᱮ ᱵᱚᱭᱦᱟ, ᱟᱨᱦᱚᱸ ᱚᱱᱠᱟ ᱜᱮ ᱱᱟᱦᱟᱜ ᱜᱟᱯᱟ ᱱᱟᱦᱟᱜ ᱵᱚᱱ ᱧᱟᱯᱟᱢᱟ᱾ ᱥᱟᱠᱚᱢ ᱥᱤᱸᱫᱩᱨ ᱨᱮ ᱠᱩᱞᱤᱧ ᱠᱟᱱᱟ ᱫᱩᱞᱟᱹᱲ ᱜᱟᱛᱮ ᱛᱤᱥᱮᱢ ᱨᱩᱣᱟᱹᱲ? ᱪᱮᱛᱟᱱ ᱨᱮᱱᱟᱜ ᱱᱟᱦᱟᱜ ᱱᱚᱣᱟ ᱫᱚ 27 ᱛᱟᱹᱨᱤᱠᱷ ᱠᱟᱱᱟ᱾ ᱞᱟᱹᱭ ᱡᱚᱝ ᱢᱟ ᱞᱟᱡᱟ ᱯᱟᱲᱟ, ᱪᱮᱫ ᱤᱧ ᱢᱮᱱᱟ ᱫᱤᱥᱚᱢ ᱯᱮᱲᱟ᱾ ᱟᱨ ᱱᱚᱣᱟ ᱫᱚ ᱱᱟᱦᱟᱜ 28 ᱛᱟᱹᱨᱤᱠᱷ ᱦᱩᱭᱩᱜ ᱠᱟᱱᱟ᱾ ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱥᱟᱹᱜᱩᱱ ᱟᱹᱯᱱᱟᱹᱛ ᱢᱟᱦᱟ᱾ ᱟᱨ ᱡᱚᱛᱚ ᱠᱚᱜᱮ ᱵᱚᱱ ᱵᱟᱲᱟᱭᱟ ᱛᱮᱦᱮᱧ ᱫᱚ ᱱᱟᱦᱟᱜ ᱥᱟᱹᱜᱩᱱ ᱟᱹᱯᱱᱟᱹᱛ ᱢᱟᱦᱟ ᱠᱟᱱᱟ, ᱢᱮᱱᱫᱚ ᱨᱤᱯᱟᱵᱽᱞᱤᱠ ᱰᱮ᱾ ᱡᱚᱛᱚ ᱦᱚᱲ ᱜᱮᱵᱚᱱ ᱵᱟᱲᱟᱭ ᱟᱠᱟᱫ ᱡᱟᱱᱮ ᱢᱟᱱᱮ ᱛᱤᱨᱤᱝ ᱥᱩᱨ ᱨᱮᱱᱟᱜ ᱡᱟᱦᱟᱸ ᱠᱤ ᱯᱟᱺᱰᱩᱯᱟᱹᱱᱤ ᱥᱯᱚᱴ ᱱᱟᱦᱟᱜ, ᱟᱨ ᱵᱚᱞ ᱮᱱᱮᱡ ᱠᱚᱦᱚᱸ ᱢᱮᱱᱟᱜᱼᱟ᱾ ᱟᱨ ᱛᱮᱦᱮᱧ ᱫᱚ ᱱᱟᱦᱟᱜ ᱪᱮᱫ ᱠᱚ ᱢᱮᱱᱟᱜᱼᱟ ᱚᱱᱟ ᱢᱟ ᱤᱧ ᱦᱚᱸ ᱛᱟᱵᱚᱱ ᱵᱟᱹᱧ ᱵᱟᱲᱟᱭ ᱟᱠᱟᱫᱼᱟ᱾ ᱛᱮᱦᱮᱧ ᱜᱮ ᱱᱟᱦᱟᱜ ᱵᱚᱱ ᱦᱮᱡ ᱟᱠᱟᱱᱟ ᱟᱨ ᱧᱮᱞᱮᱫᱼᱟ ᱵᱚᱱ ᱪᱮᱫ ᱠᱚ ᱢᱮᱱᱟᱜᱼᱟ ᱟᱨ ᱪᱮᱫ ᱠᱚ ᱠᱷᱮᱲᱚ ᱠᱚ ᱱᱟᱦᱟᱜ ᱦᱩᱭᱩᱜ ᱠᱟᱱᱟ, ᱧᱮᱞ ᱤᱫᱤᱭᱟᱵᱚᱱ᱾ ᱟᱨ ᱵᱷᱤᱲ ᱠᱚ ᱪᱮᱫ ᱞᱮᱠᱟ ᱵᱷᱤᱲ ᱢᱮᱱᱟᱜᱼᱟ ᱚᱱᱟ ᱠᱚ ᱱᱟᱦᱟᱜ ᱵᱚᱱ ᱧᱮᱞᱟ᱾ ᱱᱚᱰᱮ ᱫᱚ ᱱᱟᱦᱟᱜ ᱛᱤᱱᱟᱹᱜ ᱫᱤᱱ ᱮᱱᱮᱡ ᱠᱚ ᱪᱟᱹᱞᱩᱜᱼᱟ? ᱚᱱᱠᱟ ᱪᱮᱫ ᱪᱮᱫ ᱮᱱᱮᱡ ᱠᱚ ᱢᱮᱱᱟᱜᱼᱟ ᱱᱚᱰᱮ? ᱱᱚᱰᱮ ᱚᱱᱠᱟ ᱫᱚ ᱛᱮᱦᱮᱧ ᱢᱟ ᱱᱟᱜ 26 ᱠᱟᱱ ᱫᱚ, ᱦᱳᱭ, ᱛᱮᱦᱮᱧ ᱢᱟ ᱱᱟᱜ ᱥᱯᱳᱨᱴ ᱜᱮ᱾ ᱟᱪᱪᱷᱟ᱾ ᱟᱪᱪᱷᱟ, ᱟᱹᱛᱩ ᱫᱚ ᱛᱟᱵᱤᱱ ᱱᱟᱦᱟᱜ? ᱦᱳᱭ᱾ ᱟᱹᱛᱩ ᱫᱚ ᱛᱟᱹᱞᱤᱧ ᱠᱟᱹᱥᱤᱭᱟ ᱟᱹᱞᱤᱧ ᱫᱚ᱾ ᱚ ᱦᱚᱸ, ᱠᱟᱹᱥᱤᱭᱟ, ᱟᱪᱪᱷᱟ᱾ ᱠᱟᱹᱥᱤᱭᱟ᱾ ᱱᱚᱰᱮ ᱫᱚ ᱟᱞᱮ ᱜᱮᱨᱮᱡᱽ ᱞᱮ ᱦᱟᱛᱟᱣ ᱟᱠᱟᱫ, ᱛᱚ ᱱᱚᱰᱮ ᱫᱚ ᱜᱮᱨᱮᱡᱽ ᱟᱪᱪᱷᱟ, ᱜᱮᱨᱮᱡᱽ ᱯᱮ ᱦᱟᱛᱟᱣ ᱟᱠᱟᱫ, ᱟᱪᱪᱷᱟ᱾ ᱡᱟᱦᱟᱸ ᱞᱮᱠᱟ ᱜᱮ ᱱᱚᱣᱟ ᱟᱹᱰᱤ ᱢᱚᱡᱽ, ᱢᱟᱱᱮ ᱢᱚᱡᱽ ᱜᱮ ᱦᱩᱭᱩᱜᱼᱟ ᱪᱮ? ᱵᱩᱡᱷᱟᱹᱜᱼᱟ᱾ ᱢᱚᱡᱽ ᱜᱮ ᱯᱩᱨᱟᱹ, ᱨᱟᱹᱥᱠᱟᱹ᱾ ᱦᱳᱭ, ᱦᱳᱭ᱾ ᱟᱨ ᱚᱱᱠᱟ ᱫᱚ ᱱᱟᱦᱟᱜ ᱛᱤᱱᱟᱹᱜ ᱫᱤᱱ ᱫᱷᱟᱹᱨᱤᱡ ᱚᱱᱠᱟ ᱪᱟᱹᱞᱩ ᱠᱚᱜᱼᱟ ᱱᱚᱰᱮ ᱫᱚ? ᱚᱱᱠᱟ ᱫᱚ ᱛᱮᱦᱮᱧ ᱢᱟ 26 ᱠᱟᱱᱟ᱾ ᱦᱳᱭ᱾ ᱜᱟᱯᱟ ᱢᱟ ᱱᱟᱜ ᱛᱟᱵᱚᱱ, ᱜᱟᱯᱟ ᱢᱟ ᱵᱷᱤᱲ ᱠᱟᱱᱟ ᱜᱟᱯᱟ ᱢᱟ᱾ ᱦᱳᱭ, ᱦᱳᱭ, ᱦᱳᱭ᱾ ᱜᱟᱯᱟ ᱢᱟ ᱱᱟᱜ ᱵᱷᱤᱲ ᱠᱟᱱᱟ᱾ ᱦᱳᱭ, ᱦᱳᱭ᱾ ᱜᱟᱯᱟ ᱫᱚ ᱱᱟᱜ ᱥᱟᱹᱨᱫᱤ ᱵᱷᱤᱲ᱾ ᱜᱟᱯᱟ ᱫᱚ ᱥᱟᱹᱨᱫᱤ ᱵᱷᱤᱲ, ᱟᱨ ᱢᱮᱭᱟᱝ ᱫᱚ ᱱᱟᱜ? ᱢᱮᱭᱟᱝ ᱦᱚᱸ ᱱᱟᱜ ᱠᱟᱹᱴᱤᱡ ᱱᱟᱥᱮᱱᱟᱜ ᱠᱟᱹᱴᱤᱡ ᱠᱚᱢ ᱧᱚᱜᱚᱜᱼᱟ, ᱱᱟᱥᱮᱱᱟᱜ ᱦᱟᱞᱠᱟ ᱫᱷᱟᱨᱟ ᱠᱚᱢ ᱧᱚᱜᱚᱜᱼᱟ᱾ ᱟᱪᱪᱷᱟ, ᱰᱨᱟᱢᱟ ᱫᱚ ᱚᱠᱟ ᱦᱤᱞᱳᱜ ᱱᱟᱜ ᱢᱮᱱᱟᱜ ᱛᱟᱵᱚᱱᱟ? ᱰᱨᱟᱢᱟ ᱜᱟᱯᱟ ᱠᱷᱚᱱ ᱢᱮᱱᱟᱜᱼᱟ᱾ ᱦᱳᱭ᱾ ᱜᱟᱯᱟ ᱢᱮᱭᱟᱝ᱾ ᱚ, ᱵᱟᱨ ᱫᱤᱱ ᱢᱮᱱᱟᱜᱼᱟ ᱱᱟᱜ? ᱟᱪᱪᱷᱟ ᱜᱚᱢᱠᱮ, ᱧᱩᱛᱩᱢ ᱛᱟᱵᱤᱱ ᱞᱟᱹᱭ ᱧᱚᱜ ᱠᱚᱣᱟ ᱵᱤᱱ᱾ ᱦᱳᱭ, ᱦᱳᱭ᱾ ᱧᱩᱛᱩᱢ ᱫᱚ ᱯᱨᱚᱫᱷᱟᱱ ᱦᱮᱢᱵᱨᱚᱢ᱾ ᱚ, ᱟᱪᱪᱷᱟ, ᱦᱳᱭ, ᱴᱷᱤᱠ ᱜᱮᱭᱟ, ᱴᱷᱤᱠ ᱜᱮᱭᱟ᱾ ᱯᱨᱚᱫᱷᱟᱱ ᱦᱮᱢᱵᱨᱚᱢ, ᱦᱳᱭ, ᱟᱪᱪᱷᱟ᱾ ᱴᱷᱤᱠ᱾ ᱟᱹᱰᱤ ᱟᱹᱰᱤ ᱥᱟᱨᱦᱟᱣ ᱛᱚᱵᱮ᱾ ᱟᱹᱰᱤ ᱟᱹᱰᱤ ᱥᱟᱨᱦᱟᱣ᱾ ᱱᱚᱛᱮ ᱨᱮᱫᱚ ᱱᱟᱜ ᱯᱟᱲᱟ ᱦᱩᱭᱩᱜ ᱠᱟᱱᱟ, ᱟᱹᱰᱤ ᱵᱷᱤᱲ ᱚᱸᱰᱮ ᱦᱚᱸ᱾ ᱟᱫᱚ ᱚᱸᱰᱮᱱᱟᱜ ᱫᱚ ᱵᱟᱵᱚᱱ ᱠᱮᱯᱪᱟᱨᱟ, ᱚᱸᱰᱮᱱᱟᱜ ᱫᱚ ᱱᱟᱜ ᱱᱚᱝᱠᱟ ᱛᱚ ᱥᱴᱨᱟᱭᱤᱠ ᱠᱚ ᱮᱢᱟ ᱵᱚᱱᱟ, ᱚᱱᱟ ᱠᱷᱟᱹᱛᱤᱨ ᱛᱮ ᱚᱸᱰᱮᱱᱟᱜ ᱫᱚ ᱱᱟᱜ ᱥᱤᱢ ᱯᱟᱲᱟ ᱠᱚᱫᱚ ᱵᱟᱵᱚᱱ ᱫᱮᱠᱷᱟᱣᱟ, ᱵᱟᱠᱷᱟᱱ ᱥᱴᱨᱟᱭᱤᱠ ᱠᱚ ᱧᱟᱢ ᱮᱢᱟᱱᱚᱜᱼᱟ᱾ ᱱᱚᱣᱟ ᱠᱚᱨᱮ ᱫᱚ ᱫᱚᱠᱟᱱ᱾ ᱛᱮᱦᱮᱧ ᱫᱚ ᱱᱟᱜ ᱚᱱᱠᱟ ᱫᱚ ᱵᱷᱤᱲ ᱫᱚ ᱵᱟᱹᱱᱩᱜ ᱟᱹᱱᱤᱡ, ᱮᱦᱚᱵ ᱫᱤᱱ ᱠᱟᱱᱟ ᱛᱚ᱾ ᱯᱩᱭᱞᱩ ᱨᱮ ᱫᱟᱫᱟ ᱡᱚᱦᱟᱨ ᱜᱮ᱾ ᱟᱨ ᱡᱚᱦᱟᱨ, ᱡᱚᱦᱟᱨ᱾ ᱞᱟᱹᱭ ᱧᱚᱜ ᱵᱤᱱ, ᱚᱠᱟ ᱠᱷᱚᱱ ᱵᱤᱱ ᱦᱮᱡ ᱟᱠᱟᱱᱟ ᱟᱨ ᱧᱩᱛᱩᱢ ᱛᱮᱵᱤᱱ ᱞᱟᱹᱭ ᱧᱚᱜ ᱵᱤᱱ᱾ ᱟᱹᱞᱤᱧᱟᱜ ᱧᱩᱛᱩᱢ ᱫᱚ ᱯᱟᱱᱰᱩ ᱢᱟᱦᱟᱛᱚ, ᱟᱹᱛᱩ ᱛᱟᱹᱞᱤᱧ ᱨᱟᱡᱟᱵᱟᱥᱟ᱾ ᱟᱨ ᱪᱮᱫ ᱱᱟᱦᱟᱜ ᱵᱤᱱ ᱯᱟᱨᱴᱤᱥᱤᱯᱮᱴᱮᱜᱼᱟ? ᱥᱟᱭᱠᱞᱤᱝ᱾ ᱥᱟᱭᱠᱞᱤᱝ ᱨᱮ ᱱᱟᱦᱟᱜ᱾ ᱦᱳᱭ᱾ ᱟᱹᱵᱤᱱ ᱫᱚ ᱵᱚᱭᱦᱟ? ᱟᱹᱞᱤᱧ ᱦᱚᱸ ᱨᱟᱡᱟᱵᱟᱥᱟ ᱠᱷᱚᱱᱟᱜ ᱜᱮ, ᱟᱨ ᱧᱩᱛᱩᱢ ᱛᱟᱹᱞᱤᱧ ᱫᱚ ᱦᱤᱱᱫᱩ ᱦᱟᱸᱥᱫᱟ᱾ ᱟᱹᱞᱤᱧ ᱦᱚᱸ ᱥᱟᱭᱠᱞᱤᱝ ᱨᱮᱜᱮ ᱱᱟᱦᱟᱜ ᱞᱤᱧ ᱯᱟᱨᱴᱤᱥᱤᱯᱮᱴ᱾ ᱟᱹᱣᱨᱤᱭᱟᱜᱼᱟ ᱛᱚᱵᱮ ᱱᱟᱦᱟᱜ ᱥᱟᱭᱠᱮᱞ ᱨᱮᱥ ᱫᱚ᱾ ᱟᱨ ᱡᱟᱣ ᱠᱚᱵᱤᱱ ᱦᱮᱡ ᱵᱟᱲᱟ ᱟᱠᱟᱱᱟ ᱪᱮ ᱵᱟᱝ ᱱᱚᱰᱮ? ᱦᱚᱸ, ᱡᱟᱣ ᱟᱹᱰᱤ ᱥᱮᱨᱢᱟ ᱦᱩᱭᱱᱟ, 15-16 ᱥᱮᱨᱢᱟ ᱜᱟᱱ ᱦᱩᱭᱱᱟ᱾ ᱟᱪᱪᱷᱟ, ᱱᱚᱰᱮ ᱠᱷᱚᱱ ᱫᱚ ᱱᱟᱦᱟᱜ ᱤᱫᱤ ᱦᱩᱭᱩᱜ ᱠᱟᱱ ᱜᱮᱭᱟ ᱯᱨᱟᱭᱤᱡᱽ ᱠᱚᱫᱚ? ᱦᱳᱭ, ᱦᱳᱭ, ᱤᱫᱤ ᱦᱩᱭᱩᱜ ᱠᱟᱱᱟ᱾ ᱟᱪᱪᱷᱟ, ᱟᱨ ᱛᱤᱱᱟᱹᱜ ᱜᱟᱱ ᱱᱟᱦᱟᱜ ᱵᱚᱱ ᱦᱮᱡ ᱟᱠᱟᱱᱟ ᱚᱸᱰᱮ ᱠᱷᱚᱱ ᱫᱚ ᱚᱱᱠᱟ ᱥᱟᱭᱠᱮᱞᱤᱝ ᱵᱟᱞᱟ? ᱟᱞᱮ ᱨᱟᱡᱟᱵᱟᱥᱟ ᱠᱷᱚᱱᱟᱜ ᱫᱚ ᱢᱚᱬᱮ ᱦᱚᱲ ᱢᱮᱱᱟᱜ ᱞᱮᱭᱟ᱾ ᱵᱟᱫ ᱵᱟᱹᱠᱤ ᱫᱚ ᱱᱟᱦᱟᱜ? ᱵᱟᱫ ᱵᱟᱹᱠᱤ ᱟᱨᱦᱚᱸ ᱦᱟᱸᱰᱮ ᱥᱤᱠᱟᱹᱨ ᱥᱮᱫ ᱨᱮᱱ ᱠᱚ ᱢᱮᱱᱟᱜ ᱠᱚᱣᱟ, ᱥᱚᱱᱚ ᱥᱮᱫ ᱨᱮᱱ ᱠᱚ᱾ ᱟᱪᱪᱷᱟ, ᱟᱪᱪᱷᱟ᱾ ᱟᱨ ᱪᱮᱫ ᱞᱮᱠᱟ ᱵᱩᱡᱷᱟᱹᱜ ᱠᱟᱱᱟ ᱱᱚᱰᱮ? ᱟᱹᱰᱤ ᱵᱮᱥ ᱵᱚ ᱵᱩᱡᱷᱟᱹᱣᱮᱫᱼᱟ, ᱵᱮᱥ ᱢᱟ ᱡᱟᱣ ᱠᱷᱚᱱᱟᱜ ᱜᱮ᱾ ᱦᱳᱭ, ᱦᱳᱭ᱾ ᱱᱚᱰᱮ ᱢᱟ ᱧᱩᱛᱩᱢᱟᱱ ᱡᱟᱭᱜᱟ ᱠᱟᱱ ᱜᱮ ᱚᱱᱠᱟ ᱢᱟ᱾ ᱚᱱᱠᱟ ᱯᱷᱮᱢᱟᱥ ᱜᱮ ᱵᱟᱲᱟᱭᱟ ᱱᱚᱰᱮ ᱢᱟ᱾ ᱦᱳᱭ, ᱦᱳᱭ᱾ ᱡᱚᱛᱚ ᱦᱚᱲ ᱜᱮ᱾ ᱟᱪᱪᱷᱟ ᱫᱟᱫᱟ, ᱴᱷᱤᱠ ᱜᱮᱭᱟ ᱛᱚᱵᱮ, ᱟᱹᱰᱤ ᱟᱹᱰᱤ ᱥᱟᱨᱦᱟᱣ᱾ ᱟᱨ ବର୍ତ୍ତମାନ ଯୁବକମାନଙ୍କର 500 ମିଟର ଦୌଡ଼, ଜୁଆନ କଡ଼ା ᱠᱚᱣᱟᱜ 500 ମିଟର ଦୌଡ଼, ᱜᱤᱯᱟᱣ 500 metre race. जिन्हें इसमें है, जल्द से जल्द नाम के अंदर चले आएं। ᱵᱷᱤᱲ ᱠᱚ ᱪᱮᱫ ᱞᱮᱠᱟ ᱵᱩᱡᱷᱟᱹᱜ ᱠᱟᱱᱟ ᱛᱮᱦᱮᱧ? ᱚ, ᱛᱮᱦᱮᱧ ᱫᱚ ᱠᱟᱹᱴᱤᱡ ᱦᱟᱹᱞᱠᱟᱹ ᱜᱮᱭᱟ ᱯᱨᱚᱛᱷᱚᱢ ᱨᱮᱫᱚ᱾ ᱯᱨᱚᱛᱷᱚᱢ ᱫᱤᱱ ᱠᱟᱱᱟ ᱛᱮᱦᱮᱧ ᱫᱚ᱾ ᱯᱨᱚᱛᱷᱚᱢ ᱫᱤᱱ ᱫᱚ ᱦᱟᱹᱞᱠᱟᱹ ᱧᱚᱜ ᱜᱮᱭᱟ᱾ ᱟᱪᱪᱷᱟ᱾ ᱜᱟᱯᱟ ᱫᱚ ᱱᱟᱦᱟᱜ ᱵᱟᱡᱟᱨ ᱫᱚ ᱟᱹᱰᱤ ᱥᱚᱠᱛᱚ ᱵᱷᱤᱲ ᱞᱟᱜᱟᱜᱼᱟ᱾ ᱦᱳᱭ, ᱦᱳᱭ᱾ ᱴᱷᱤᱠ ᱜᱮᱭᱟ ᱛᱚᱵᱮ᱾ ᱦᱚᱸ᱾ ᱢᱟᱥᱮ ᱫᱚ ᱞᱟᱹᱭ ᱧᱚᱜ ᱵᱤᱱ, ᱚᱠᱟ ᱨᱮᱱ ᱠᱟᱱᱟ ᱵᱤᱱ? ᱰᱚᱠᱚᱰᱤ, ᱰᱚᱠᱚᱰᱤ᱾ ᱚ, ᱱᱚᱛᱮ ᱠᱷᱚᱱ? ᱟᱪᱪᱷᱟ, ᱫᱮᱞᱟ, ᱤᱱᱠᱟᱹ ᱫᱚ᱾ ᱟᱨ ᱧᱩᱛᱩᱢ ᱛᱟᱵᱤᱱ ᱪᱮᱫ ᱟᱹᱵᱤᱱᱟᱜ? ᱟᱹᱞᱤᱧᱟᱜ ᱧᱩᱛᱩᱢ ᱨᱟᱡᱽ ᱴᱩᱰᱩ᱾ ᱟᱹᱛᱩ ᱫᱚ? ᱟᱹᱛᱩ ᱛᱟᱹᱞᱤᱧ ᱠᱟᱥᱤᱫᱟ᱾ ᱟᱪᱪᱷᱟ, ᱟᱨ ᱢᱟᱲᱟᱝ ᱠᱚᱵᱤᱱ ᱦᱮᱡ ᱵᱟᱲᱟ ᱟᱠᱟᱱᱟ ᱪᱮ ᱵᱟᱝ? ᱢᱟᱲᱟᱝ ᱥᱮᱨᱢᱟ ᱞᱤᱧ ᱦᱮᱡ ᱞᱮᱱ ᱛᱟᱦᱮᱸᱫ᱾ ᱟᱨ ᱪᱮᱫ ᱞᱮᱠᱟ ᱵᱷᱤᱲ ᱠᱚ? ᱡᱟᱦᱟᱸ ᱦᱚᱸ ᱵᱟᱠᱚ ᱵᱷᱤᱲᱚᱜᱼᱟ, ᱜᱟᱯᱟ ᱥᱮᱫ ᱠᱚ ᱵᱷᱤᱲᱚᱜᱼᱟ᱾ ᱥᱮ ᱜᱟᱯᱟ ᱠᱚ ᱵᱷᱤᱲᱚᱜᱼᱟ? ᱛᱮᱦᱮᱧ ᱢᱟ ᱮᱦᱚᱵ ᱫᱤᱱ ᱠᱟᱱ ᱫᱚ ᱪᱮ? ᱟᱪᱪᱷᱟ, ᱦᱳᱭ, ᱦᱳᱭ᱾ ᱟᱪᱪᱷᱟ, ᱧᱮᱞ ᱤᱫᱤᱭᱮᱫ ᱠᱟᱱᱟ ᱵᱚᱱ, ᱛᱮᱦᱮᱧ ᱢᱟ ᱱᱟᱦᱟᱜ ᱮᱦᱚᱵ ᱫᱤᱱ ᱠᱟᱱᱟ, ᱚᱱᱟ ᱠᱷᱟᱹᱛᱤᱨ ᱛᱮ ᱱᱟᱦᱟᱜ ᱩᱱᱟᱹᱜ ᱵᱷᱤᱲ ᱵᱟᱹᱱᱩᱜ ᱟᱹᱱᱤᱡ᱾ ᱜᱟᱯᱟ ᱦᱚᱸᱵᱚᱱ ᱧᱟᱯᱟᱢ ᱜᱮᱭᱟ᱾ ᱟᱨ ᱜᱟᱯᱟ ᱱᱟᱦᱟᱜ ᱵᱚᱱ ᱧᱟᱯᱟᱢᱟ, ᱜᱟᱯᱟ ᱱᱟᱦᱟᱜ ᱵᱚᱱ ᱧᱟᱯᱟᱢᱟ ᱪᱮ? ᱢᱚᱬᱮ ᱨᱟᱣᱩᱱᱰ ᱦᱩᱭᱩᱜᱼᱟ, ᱢᱚᱬᱮ ᱨᱟᱣᱩᱱᱰ ᱦᱮᱸᱥᱮ? ᱢᱚᱬᱮ ᱨᱟᱣᱩᱱᱰ ᱦᱩᱭᱩᱜᱼᱟ, ᱯᱟᱸᱪ ᱨᱟᱣᱩᱱᱰ᱾ ᱮᱠ ᱨᱟᱣᱩᱱᱰ ᱠᱚᱢᱯᱞᱤᱴ᱾ ᱮᱠ ᱨᱟᱣᱩᱱᱰ ᱠᱚᱢᱯᱞᱤᱴ᱾ ᱡᱚᱛᱚ ᱦᱚᱲ ᱠᱨᱚᱥ ᱠᱚᱨᱮ ᱵᱚᱱ ᱢᱟᱲᱟᱝ ᱨᱮᱜᱮ᱾ ᱫᱚᱨᱥᱚᱠ ᱵᱚᱭᱦᱟ ᱠᱚ ᱛᱟᱭᱚᱢ ᱨᱮ ᱛᱟᱭᱚᱢ ᱩᱛᱥᱟᱦᱤᱛ ᱠᱚ ᱚᱝᱥᱚ ᱜᱨᱚᱦᱚᱱ ᱛᱟᱠᱚᱣᱟ᱾ ଦୁଇ ରାଉଣ୍ଡ ଚାଲିଛି, ଦୁଇ ରାଉଣ୍ଡ ଚାଲିଛି, ଦୁଇ ରାଉଣ୍ଡ କମ୍ପ୍ଲିଟ, ତିନି ରାଉଣ୍ଡ କମ୍ପ୍ଲିଟ, ତିନି ରାଉଣ୍ଡ କମ୍ପ୍ଲିଟ, ତିନି ରାଉଣ୍ଡ କମ୍ପ୍ଲିଟ ହେଇଛି। ଆଉ ଦୁଇ ରାଉଣ୍ଡ, ଆଉ ଦୁଇ ରାଉଣ୍ଡ ଅଛି। ଜୋର ଲଗାଅ, ଚେଷ୍ଟା କର, ଚେଷ୍ଟା କର। ତିନି ରାଉଣ୍ଡ ହେଇଛି। ᱱᱚᱛᱮ ᱵᱚᱱ ᱥᱮᱴᱮᱨ ᱮᱱᱟ᱾ ᱱᱤᱛᱚᱜ ᱫᱚ ᱱᱚᱣᱟ ᱠᱚᱫᱚ ᱢᱟᱨᱠᱮᱴ ᱮᱨᱤᱭᱟ ᱠᱟᱱᱟ᱾ ᱡᱟᱦᱟᱸᱭ ᱠᱚ ᱪᱚᱥᱢᱟ ᱠᱚ ᱦᱟᱛᱟᱣ ᱥᱟᱱᱟ ᱵᱚᱱᱟ ᱟᱨ ᱵᱟᱝ ᱵᱩᱴ ᱥᱩ ᱠᱚ, ᱢᱚᱡᱟ ᱠᱚ, ᱨᱟᱵᱟᱝ ᱡᱩᱣᱟᱹᱱ ᱠᱚᱲᱟ ᱠᱚᱣᱟᱜ ᱥᱟᱭᱠᱮᱞ ᱨᱮᱥ, ଯୁବକ ମାନଙ୍କର ସାଇକେଲ ରେସ୍। ଯେଉଁମାନେ ଏଥିରେ ଅଂଶଗ୍ରହଣ କରିବେ, ଯଥାଶୀଘ୍ର ପଡ଼ିଆ ଭିତରକୁ ଚାଲି ଆସନ୍ତୁ। ᱱᱚᱛᱮ ᱛᱟᱦᱮᱸᱭᱮᱱᱟ ᱦᱳᱴᱮᱞ᱾ ᱥᱚᱱᱟ ᱫᱚ ᱵᱟᱡᱟᱣ ᱠᱮ? ᱵᱟᱡᱟᱣ, ᱵᱟᱡᱟᱣ ᱥᱚᱱᱟ, ᱵᱟᱡᱟᱣ ᱥᱚᱱᱟ᱾ ᱦᱮᱸ? ᱱᱮ ᱫᱟ? ᱪᱮᱫ ᱵᱟᱡᱟᱣ ᱥᱚᱱᱟ? ᱛᱷᱚᱲᱟ, ᱛᱷᱚᱲᱟ᱾ चेक बाबा, चेक बाबा बोल के बताइए। हाँ, बांसुरी थोड़ा बजा के सुनाओ। क्या नाम है बाबू? क्या नाम, क्या नाम? इंचार्ज। इम्तियाज आलम बता। ये जो हो गया। ठीक है, ठीक है। इसका कितना? 10। ये भी, ये कितना? 10 रुपये में दीजिए। ବାଳକମାନଙ୍କର ତିନି ଗଡ଼ିଆ ଦୌଡ଼। ସ୍ପୋର୍ଟସ ଗ୍ରାଉଣ୍ଡ ଆଡ଼କୁ ହେଇଯିବ। ᱡᱟᱫᱩᱜᱚᱲᱟ ᱥᱮᱫ ᱠᱷᱚᱱ ᱠᱚ ᱦᱮᱡ ᱟᱠᱟᱱᱟ᱾ कोई रिश्तेदार, भैया है? अच्छा। अच्छा, उसका नाम क्या है? साबिर हुसैन। अच्छा। ᱟᱪᱪᱷᱟ, ᱟᱹᱰᱤ ᱡᱷᱟᱹᱞ ᱠᱷᱚᱱ ᱠᱚ ଆପଣମାନେ ଅତି ଶୀଘ୍ର ସାଇକେଲ ନେଇକି ପଡ଼ିଆ ଭିତରକୁ। इसमें 10 रुपये आता है ना? ᱡᱟᱦᱟᱸᱭ ᱠᱚ ᱵᱷᱟᱜᱽ ᱦᱟᱛᱟᱣ ᱥᱟᱱᱟᱭᱮᱫ ᱵᱚᱱᱟ, ᱜᱚᱰᱟ ᱵᱷᱤᱛᱤᱨ ᱛᱮᱵᱚᱱ ᱟᱬᱜᱚᱱ ᱢᱟ᱾ ᱜᱟᱢᱪᱷᱟ ᱛᱮ ᱛᱚᱞ ᱠᱚᱜ ᱯᱮ᱾ ᱥᱮᱬᱟ ᱜᱤᱫᱽᱨᱟᱹ ᱫᱚ ᱵᱟᱝᱜᱮ ᱱᱚᱰᱮ ᱫᱚ᱾ ᱥᱮᱬᱟ ᱜᱤᱫᱽᱨᱟᱹ ᱫᱚ ᱵᱟᱝᱜᱮ᱾ ᱠᱤᱪᱷᱩ ᱜᱷᱟᱹᱲᱤᱡ ᱦᱩᱭᱩᱜ ᱠᱟᱱᱟ, ᱫᱟᱬᱟ ᱵᱟᱲᱟ ᱦᱩᱭ ᱠᱮᱜᱼᱟ ᱵᱚᱱ᱾ ଆଉ କିଏ ଯଦି ଏଥିରେ ଅଂଶଗ୍ରହଣ କରିବ, ᱚᱱᱠᱟ ᱵᱷᱤᱲ ᱢᱟ ᱵᱟᱹᱱᱩᱜ ᱟᱹᱱᱤᱡ᱾ ᱛᱮᱦᱮᱧ ᱫᱚ ᱚᱱᱠᱟ ᱫᱚ ᱛᱮᱦᱮᱧ ᱮᱦᱚᱵ ᱜᱟᱯᱟ ᱜᱮ᱾ ᱟᱨ ᱠᱟᱠᱟ ᱥᱟᱞᱟᱜ ᱵᱚᱱ ᱧᱟᱯᱟᱢ ᱮᱱᱟ ᱴᱟᱴᱠᱟ ᱜᱮ᱾ ᱱᱚᱛᱮ ᱨᱮᱜᱮ ᱫᱚ ᱚᱲᱟᱜ ᱵᱟ ᱠᱟᱠᱟ? ᱦᱚᱸ, ᱱᱚᱛᱮ ᱨᱮᱜᱮ ᱫᱚ᱾ ᱛᱮᱦᱮᱧ ᱫᱚ ᱱᱟᱦᱟᱜ ᱵᱟᱵᱚ ᱵᱚᱞᱚᱱᱟ, ᱜᱟᱯᱟ ᱜᱮ ᱱᱟᱦᱟᱜ ᱟᱬᱜᱟ ᱫᱷᱟᱨᱟ ᱨᱮ ᱦᱮᱡ ᱦᱩᱭᱩᱜ ᱠᱷᱟᱱ᱾ ᱦᱳᱭ, ᱛᱮᱦᱮᱧ ᱫᱚ ᱫᱟᱬᱟ ᱵᱟᱲᱟ ᱧᱚᱜ ᱵᱚᱱ, ᱪᱮᱫ ᱞᱮᱠᱟ ᱵᱷᱤᱲ ᱠᱚ, ᱛᱤᱱᱟᱹᱜ ᱵᱷᱤᱲ ᱠᱟᱱᱟ, ᱚᱱᱟ ᱜᱮ ᱱᱟᱦᱟᱜ ᱧᱮᱞ ᱤᱫᱤ ᱧᱚᱜ ᱦᱩᱭᱩᱜ ᱠᱟᱱᱟ᱾ ᱦᱳᱭ, ᱦᱳᱭ᱾ ᱴᱷᱤᱠ ᱜᱮᱭᱟ ᱠᱟᱠᱟ, ᱛᱚᱵᱮ ᱪᱮ᱾ ᱡᱚᱦᱟᱨ ᱜᱮ ᱵᱚᱭᱦᱟ᱾ ᱡᱚᱦᱟᱨ ᱜᱮ, ᱡᱚᱦᱟᱨ ᱜᱮ᱾ ᱟᱨ ᱧᱩᱛᱩᱢ ᱛᱟᱵᱤᱱ ᱪᱮᱫ? ᱞᱟᱹᱭ ᱧᱚᱜ ᱵᱤᱱ᱾ ᱨᱟᱡᱩ ᱵᱟᱥᱠᱮ᱾ ᱟᱨ ᱟᱹᱛᱩ ᱫᱚ ᱚᱠᱟᱨᱮ? ᱟᱹᱛᱩ ᱱᱚᱰᱮ ᱞᱟᱹᱰᱩᱣᱟᱹ ᱨᱮ ᱰᱚᱠᱚᱴ ᱞᱤᱧ ᱛᱟᱦᱮᱱᱟ ᱟᱫᱚ᱾ ᱟᱪᱪᱷᱟ᱾ ᱟᱨ ᱪᱮᱫ ᱞᱮᱠᱟ ᱵᱷᱤᱲ ᱠᱚ ᱛᱮᱦᱮᱧᱟᱜ? ᱵᱷᱤᱲ ᱠᱚ ᱵᱮᱥ ᱜᱮᱭᱟ ᱡᱚᱛᱚ, ᱱᱚᱣᱟ ᱟᱞᱮ ᱦᱮᱡ ᱠᱟᱛᱮ ᱨᱟᱹᱥᱠᱟᱹ ᱜᱮᱞᱮ ᱵᱩᱡᱷᱟᱹᱣ ᱠᱮᱜᱼᱟ᱾ ᱟᱹᱵᱤᱱ ᱥᱟᱞᱟᱜ ᱞᱮ ᱧᱟᱯᱟᱢ ᱮᱱᱟ, ᱛᱚ ᱨᱟᱹᱥᱠᱟᱹ ᱞᱮ ᱵᱩᱡᱷᱟᱹᱣ ᱠᱮᱜᱼᱟ᱾ ᱟᱪᱪᱷᱟ, ᱟᱹᱰᱤ ᱟᱹᱰᱤ ᱥᱟᱨᱦᱟᱣ ᱛᱚᱵᱮ᱾ ᱟᱨ ᱪᱮᱫ ᱧᱩᱛᱩᱢ ᱛᱟᱵᱤᱱ? ᱪᱮᱫ ᱧᱩᱛᱩᱢ? ᱥᱟᱦᱱᱟ ᱥᱚᱨᱮᱱ᱾ ᱟᱨ ᱟᱹᱛᱩ ᱫᱚ ᱚᱠᱟᱨᱮ? ᱰᱚᱠᱚᱴ᱾ ᱟᱪᱪᱷᱟ᱾ ᱟᱨ ᱪᱮᱫ ᱞᱮᱠᱟ ᱵᱷᱤᱲ ᱠᱚ ᱛᱮᱦᱮᱧᱟᱜ? ᱛᱮᱦᱮᱧ ᱢᱟ ᱚᱱᱠᱟ ᱢᱟ ᱮᱦᱚᱵ ᱠᱟᱱᱟ ᱱᱟᱜ᱾ ᱮᱦᱚᱵ ᱠᱟᱱᱟ ᱛᱮᱦᱮᱧ, ᱦᱳᱭ᱾ ᱦᱳᱭ᱾ ᱜᱟᱯᱟ ᱱᱟᱜ ᱵᱷᱤᱲ ᱫᱚ ᱪᱮ? ᱦᱳᱭ, ᱜᱟᱯᱟ ᱵᱷᱤᱲ᱾ ᱜᱟᱯᱟ ᱪᱮᱦᱨᱟ ᱵᱷᱤᱲ ᱦᱩᱭᱩᱜᱼᱟ᱾ ᱟᱫᱚ ᱛᱮᱦᱮᱧ ᱢᱟᱱᱮ ᱱᱚᱝᱠᱟ ᱥᱟᱭᱠᱮᱞ ᱨᱮᱥᱤᱝ ᱠᱚ ᱫᱟᱹᱲ ᱯᱟᱨᱟ ᱠᱚ ᱦᱩᱭᱱᱟ ᱡᱮ᱾ ᱦᱳᱭ, ᱦᱳᱭ᱾ ᱠᱷᱟᱱ ᱧᱮᱧᱮᱞ ᱞᱮ ᱦᱮᱡ ᱧᱚᱜ ᱠᱟᱱᱟ ᱟᱞᱮ ᱦᱚᱸ᱾ ᱦᱳᱭ, ᱚᱱᱠᱟ ᱜᱮ ᱡᱚᱛᱚ ᱦᱚᱲ ᱜᱮ ᱨᱟᱹᱥᱠᱟᱹ ᱛᱮ᱾ ᱨᱟᱹᱥᱠᱟᱹ ᱢᱟ ᱢᱮᱱᱟᱜ ᱜᱮᱭᱟ᱾ ᱦᱳᱭ, ᱦᱳᱭ᱾ ᱟᱨ ᱰᱨᱟᱢᱟ ᱫᱚ ᱱᱟᱜ ᱪᱮᱫ ᱠᱚᱠᱚ ᱟᱹᱜᱩᱭᱮᱫᱼᱟ? ᱰᱨᱟᱢᱟ ᱚᱱᱠᱟ ᱵᱟᱞᱮ ᱵᱟᱲᱟᱭ ᱫᱷᱟᱨᱟ ᱟᱠᱟᱫᱼᱟ᱾ ᱵᱟᱵᱚᱱ ᱵᱟᱲᱟᱭ ᱟᱠᱟᱫᱼᱟ᱾ ᱦᱳᱭ, ᱟᱹᱜᱩᱭ ᱢᱟᱥᱮ ᱱᱟᱦᱟᱜ ᱠᱚ᱾ ᱧᱮᱞ ᱜᱮᱭᱟᱵᱚᱱ᱾ ᱧᱮᱞ ᱜᱮᱭᱟᱵᱚᱱ, ᱦᱳᱭ᱾ ᱵᱟᱝᱟ ᱢᱮᱱᱛᱮ ᱫᱚ ᱵᱟᱝᱟ᱾ ᱟᱪᱪᱷᱟ, ᱟᱪᱪᱷᱟ᱾ ᱟᱨ ᱠᱷᱚᱵᱚᱨ ᱠᱚ ᱞᱟᱹᱭ ᱧᱚᱜ ᱵᱤᱱ᱾ ᱠᱷᱚᱵᱚᱨ ᱪᱮᱫ ᱞᱮᱠᱟ ᱵᱩᱡᱷᱟᱹᱜ ᱠᱟᱱᱟ? ᱢᱟᱱᱮ ᱟᱹᱰᱤ ᱨᱟᱹᱥᱠᱟᱹ, ᱢᱟᱱᱮ ᱱᱚᱣᱟ ᱡᱚᱛᱚ ᱥᱮᱨᱢᱟ ᱦᱩᱭᱩᱜᱼᱟ ᱪᱮ, ᱮᱱᱠᱷᱟᱱ ᱵᱮᱥ ᱜᱮᱞᱤᱧ ᱵᱩᱡᱷᱟᱹᱣᱮᱫᱼᱟ, ᱦᱳᱭ᱾ ᱦᱳᱭ, ᱵᱷᱤᱲ ᱜᱮ ᱪᱮ? ᱦᱳᱭ, ᱦᱳᱭ᱾ ᱟᱪᱪᱷᱟ, ᱴᱷᱤᱠ ᱜᱮᱭᱟ, ᱛᱚᱵᱮ ᱚᱱᱠᱟ ᱱᱟᱦᱟᱜ ᱟᱨᱦᱚᱸ ᱵᱚᱱ ᱧᱟᱯᱟᱢᱟ ᱜᱟᱯᱟ ᱱᱟᱦᱟᱜ᱾ ᱛᱮᱦᱮᱧ ᱢᱟ ᱮᱦᱚᱵ ᱫᱤᱱ ᱠᱟᱱᱟ ᱪᱮ? ᱦᱳᱭ, ᱦᱳᱭ᱾ ᱜᱟᱯᱟ ᱟᱨᱦᱚᱸ ᱵᱚᱱ ᱧᱟᱯᱟᱢᱟ ᱱᱟᱦᱟᱜ, ᱛᱚᱵᱮ ᱟᱹᱰᱤ ᱟᱹᱰᱤ ᱥᱟᱨᱦᱟᱣ ᱛᱚᱵᱮ᱾ ᱴᱷᱤᱠ ᱜᱮᱭᱟ ᱛᱚᱵᱮ ᱪᱮ? ᱢᱟ ᱛᱚᱵᱮ ᱵᱚᱭᱦᱟ, ᱟᱨᱦᱚᱸ ᱚᱱᱠᱟ ᱜᱮ ᱱᱟᱦᱟᱜ ᱜᱟᱯᱟ ᱱᱟᱦᱟᱜ ᱵᱚᱱ ᱧᱟᱯᱟᱢᱟ, ᱢᱟ ᱛᱚᱵᱮ᱾ ᱴᱷᱤᱠ ᱜᱮᱭᱟ᱾ ᱴᱷᱤᱠ ᱜᱮᱭᱟ ᱵᱚᱭᱦᱟ᱾ ᱫᱮᱞᱟ᱾ बहुत बहुत शुक्रिया। ठीक है, ठीक है, ठीक। बहुत बहुत। Cycle race, सबसे अट्रैक्टिव कंपटीशन, साइकिल रेस। ଷ୍ଟାର୍ଟ ହେଇଯାଇଛି। ଜୋରଦାର ସାଇକେଲ ରେସ୍ ଷ୍ଟାର୍ଟ ହେଇଯାଇଛି। 30 ରାଉଣ୍ଡ ଅଛି। 30 ରାଉଣ୍ଡ, ଏକ ରାଉଣ୍ଡ କମ୍ପ୍ଲିଟ। ଏକ ରାଉଣ୍ଡ କମ୍ପ୍ଲିଟ। ᱟᱹᱰᱤ ᱛᱟᱲᱟᱛᱟᱲᱤ ᱥᱟᱭᱠᱮᱞ ᱠᱚ ᱞᱟᱜᱟ ᱟᱠᱟᱫᱼᱟ᱾ ᱵᱟᱨᱭᱟ ᱜᱨᱩᱯ ᱨᱮᱱᱟᱜ ᱦᱩᱭᱩᱜᱼᱟ, ᱱᱚᱣᱟ ᱫᱚ ᱠᱟᱱᱟ ᱥᱟᱛ ᱡᱚᱱ ᱠᱚ ᱞᱟᱜᱟ ᱟᱠᱟᱫᱼᱟ, ᱟᱨ ᱢᱤᱫᱴᱮᱱ ᱜᱨᱩᱯ ᱨᱮᱱᱟᱜ ᱠᱚ ᱞᱟᱜᱟᱭᱟ᱾ ᱟᱹᱰᱤ ᱡᱳᱨᱫᱟᱨ ᱠᱚ ᱠᱳᱥᱤᱥ ᱟᱠᱟᱫᱼᱟ᱾ ତିନି ରାଉଣ୍ଡ କମ୍ପ୍ଲିଟ। ତିନି ରାଉଣ୍ଡ କମ୍ପ୍ଲିଟ ହେଇଯାଇଛି। ସାଇକେଲ ରେସ୍ ଖୁବ୍ ᱛᱟᱲᱟᱛᱟᱲᱤ ᱪᱟᱹᱞᱩ ᱟᱠᱟᱱᱟ᱾ ᱟᱹᱰᱤ ᱡᱳᱨ ᱥᱳᱨ ᱠᱚ ᱞᱟᱜᱟ ᱟᱠᱟᱱᱟ᱾ ᱪᱟᱨ ᱨᱟᱣᱩᱱᱰ ᱠᱚᱢᱯᱞᱤᱴ᱾ ᱫᱷᱟᱢᱟᱠᱟ ᱠᱮᱫᱟ ᱠᱚ, ᱴᱷᱟᱶ ᱛᱟᱵᱚᱱ ᱯᱷᱟᱭᱫᱟ ᱠᱚᱣᱟ᱾ ᱛᱟᱦᱞᱮ ᱠᱚ ᱦᱚᱸ ᱫᱚᱥ ᱨᱟᱣᱩᱱᱰ᱾ चार राउंड कंप्लीट हो चुकी है। पांच राउंड कंप्लीट, पांच राउंड कंप्लीट हो चुकी है, पांच राउंड कंप्लीट हो चुकी है। ᱛᱟᱭᱚᱢ ᱟᱠᱟᱱ ᱯᱷᱟᱥᱴ ᱵᱟᱞᱟ ᱠᱟᱱᱟ᱾ 20 ᱥᱮᱠᱮᱱᱰ ᱠᱟᱱᱟ᱾ 23 राउंड कंप्लीट, 23 राउंड कंप्लीट ᱟᱠᱟᱱᱟ᱾ 23 राउंड कंप्लीट ᱟᱠᱟᱱᱟ᱾ ᱟᱨ 7 ᱨᱟᱣᱩᱱᱰ᱾ 24 राउंड कंप्लीट हो चुकी है। और 6 चक्कर। और 6 चक्कर। ᱵᱟᱝ ᱜᱮ, ᱩᱱᱤ ᱵᱟᱝ ᱴᱩᱯᱤ ᱵᱟᱞᱟ᱾ ᱟᱨᱮ, ᱩᱱᱤ ᱯᱩᱸᱰ ᱜᱩᱸᱡᱤ ᱵᱟᱞᱟ᱾ ᱩᱱᱠᱤᱱ ᱟᱹᱠᱤᱱ ᱠᱟᱱᱟ ᱠᱤᱱ ᱱᱟᱦᱟᱜ᱾ ᱟᱨ ᱦᱟᱹᱱᱤ ᱴᱩᱯᱤ ᱵᱟᱞᱟ ᱢᱟ ᱢᱟᱲᱟᱝ ᱠᱟᱱ ᱜᱮᱭᱟ᱾ ᱟᱨ 3 ᱨᱟᱣᱩᱱᱰ᱾ ᱛᱟᱭᱚᱢ ᱫᱚ 3 ᱨᱟᱣᱩᱱᱰ ᱟᱨ ᱢᱟᱲᱟᱝ ᱫᱚ 4 ᱨᱟᱣᱩᱱᱰ᱾ 27 round complete. ᱛᱮᱦᱮᱧ ᱫᱚ ᱤᱱᱠᱟᱹ ᱫᱷᱟᱨᱟ ᱜᱮᱵᱚᱱ ᱧᱮᱞ ᱪᱮᱫ ᱞᱮᱠᱟ? ᱦᱳᱭ, ᱛᱮᱦᱮᱧ ᱫᱚ ᱤᱱᱠᱟᱹ ᱫᱷᱟᱨᱟ ᱜᱮ ᱟᱨᱦᱚᱸ ᱛᱮᱦᱮᱧ ᱫᱚ ᱮᱦᱚᱵ ᱠᱟᱱ ᱫᱚ ᱯᱟᱨᱴ ᱛᱤᱱᱟᱹᱜ ᱨᱮ ᱯᱟᱨᱴ 2 ᱨᱮ᱾ ᱯᱟᱨᱴ 2 ᱨᱮᱵᱚᱱ ᱧᱮᱞ ᱫᱟᱲᱮᱭᱟᱜᱼᱟ, ᱯᱟᱨᱴ 2 ᱯᱟᱹᱱᱰᱩᱯᱩᱨᱤ ᱯᱟᱛᱟ ᱫᱚ᱾ ᱜᱟᱯᱟ᱾ ᱛᱮᱦᱮᱧ ᱢᱟ ᱱᱟᱦᱟᱜ ᱟᱹᱭᱩᱵ ᱤᱫᱤ ᱜᱚᱫ ᱱᱟ, ᱠᱷᱮᱞ ᱠᱚ ᱱᱟᱦᱟᱜ ᱪᱟᱵᱟ ᱤᱫᱤ ᱜᱚᱫᱚᱜ ᱠᱟᱱᱟ᱾ ᱥᱟᱭᱠᱮᱞ ᱨᱮᱥ ᱯᱚᱨᱮ ᱪᱮᱫ ᱠᱚ ᱢᱮᱱᱟᱜᱼᱟ, ᱚᱱᱟ ᱵᱟᱵᱚᱱ ᱵᱟᱲᱟᱭ ᱞᱮᱫᱼᱟ, ᱟᱨ ᱛᱮᱦᱮᱧ ᱫᱚ ᱵᱷᱤᱛᱤᱨ ᱠᱚ ᱵᱟᱵᱚ ᱵᱚᱞᱚ ᱞᱮᱱᱟ᱾ ᱜᱟᱯᱟ ᱫᱚ ᱱᱟᱦᱟᱜ ᱡᱩᱫᱤ ᱪᱟᱱᱥ ᱵᱚᱱ ᱧᱟᱢᱟ, ᱵᱷᱤᱛᱤᱨ ᱠᱷᱚᱱ ᱵᱚᱱ ᱠᱩᱞᱤ ᱠᱚᱣᱟ ᱟᱨ ᱵᱷᱤᱛᱤᱨ ᱠᱷᱚᱱ ᱵᱚᱱ ᱧᱮᱞ ᱦᱚᱪᱚ ᱯᱮᱭᱟᱹᱧ᱾ ᱟᱨ ᱱᱚᱰᱮ ᱢᱟ ᱧᱮᱞ ᱫᱟᱲᱮᱭᱟᱜᱼᱟ ᱵᱚᱱ᱾ ᱱᱚᱰᱮᱱᱟᱜ ᱢᱟ ᱱᱟᱦᱟᱜ ᱠᱚ ᱵᱟᱰᱟᱭ ᱜᱮᱭᱟ ᱯᱟᱞᱮ ᱫᱚ ᱡᱚᱛᱚ ᱦᱚᱲ ᱜᱮ, ᱛᱤᱨᱤᱝ ᱥᱩᱨ ᱯᱟᱺᱰᱩᱯᱟᱹᱱᱤ ᱨᱮᱫᱚ ᱟᱹᱰᱤ ᱯᱷᱮᱢᱚᱥ ᱥᱯᱚᱴ ᱫᱚ, ᱦᱮᱸ ᱪᱮ? ᱦᱳᱭ, ᱦᱳᱭ᱾ ᱟᱨ ᱵᱚᱞ ᱮᱱᱮᱡ ᱫᱚ ᱱᱟᱦᱟᱜ ᱛᱤᱥ ᱢᱮᱱᱟᱜᱼᱟ ᱚᱱᱠᱟ ᱫᱚ, ᱟᱵᱚ ᱵᱟᱲᱟᱭ ᱦᱤᱥᱟᱹᱵ ᱛᱮᱫᱚ ᱱᱟᱦᱟᱜ? ᱜᱟᱯᱟ ᱵᱟᱝᱟ, ᱢᱮᱭᱟᱝ ᱠᱷᱚᱱ, ᱢᱮᱭᱟᱝ ᱠᱷᱚᱱ᱾ ᱢᱮᱭᱟᱝ ᱠᱷᱚᱱ ᱢᱮᱱᱟᱜᱼᱟ᱾ ᱢᱟᱱᱮ 28 ᱛᱟᱹᱨᱤᱠᱷ ᱠᱷᱚᱱ᱾ 28 ᱛᱟᱹᱨᱤᱠᱷ ᱠᱷᱚᱱ᱾ ᱟᱨ 28, 29, 30, ᱦᱟᱱᱛᱮ ᱛᱤᱱᱟᱹᱜ 2 ᱫᱤᱱ ᱱᱟᱦᱟᱜ ᱰᱨᱟᱢᱟ ᱢᱮᱱᱟᱜᱼᱟ᱾ ᱵᱷᱤᱰᱤᱭᱳ ᱨᱮ ᱛᱟᱵᱚᱱ ᱯᱩᱨᱟᱹ ᱠᱚᱱᱴᱤᱱᱤᱭᱩ ᱛᱟᱦᱮᱱ ᱯᱮ, ᱟᱨ ᱡᱟᱦᱟᱸᱭ ᱠᱚᱵᱚᱱ ᱱᱟᱣᱟ ᱜᱮᱭᱟ, ᱞᱟᱭᱤᱠ, ᱠᱚᱢᱮᱱᱴ, ᱥᱮᱭᱟᱨ ᱟᱞᱚᱵᱚᱱ ᱦᱤᱲᱤᱧ ᱢᱟ᱾ ᱟᱨ ᱛᱮᱦᱮᱧᱟᱜ ᱵᱞᱚᱜ ᱫᱚ ᱱᱤᱱᱟᱹᱜ ᱨᱮᱜᱮ ᱵᱚᱱ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱡᱚᱦᱟᱨ, ᱵᱟᱭ ᱵᱟᱭ᱾ ᱟᱨ ᱱᱚᱜᱼᱚᱭ ᱱᱟᱦᱟᱜ ᱰᱨᱟᱢᱟ ᱦᱩᱭᱩᱜ ᱠᱟᱱᱟ ᱛᱟᱵᱚᱱ, ᱱᱚᱣᱟ ᱫᱚ ᱪᱮᱫ ᱚᱯᱮᱨᱟ ᱠᱟᱱᱟ? ᱡᱟᱛᱨᱟ ᱥᱳᱱᱟᱢᱚᱬᱤ ᱚᱯᱮᱨᱟ᱾ ᱟᱨ 27 ᱛᱟᱹᱨᱤᱠᱷ ᱢᱮᱱᱟᱜᱼᱟ ᱪᱮᱛᱟᱱᱟᱜ ᱫᱚ ᱱᱟᱦᱟᱜ᱾ ᱥᱟᱠᱚᱢ ᱥᱤᱸᱫᱩᱨᱮ ᱠᱩᱞᱤᱧ ᱠᱟᱱᱟ ᱫᱩᱞᱟᱹᱲ ᱜᱟᱛᱮ ᱛᱤᱥᱮᱢ ᱨᱩᱣᱟᱹᱲ᱾ ᱪᱮᱛᱟᱱ ᱨᱮᱱᱟᱜ ᱱᱟᱦᱟᱜ ᱱᱚᱣᱟ ᱫᱚ 27 ᱛᱟᱹᱨᱤᱠᱷ ᱠᱟᱱᱟ᱾ ᱟᱨ ᱞᱟᱛᱟᱨ ᱨᱮ ᱢᱮᱱᱟᱜᱼᱟ ᱱᱚᱣᱟ ᱫᱚ ᱟᱹᱫᱤᱢ ᱟᱣᱟᱨ ᱡᱟᱨᱯᱟ ᱚᱯᱮᱨᱟ᱾ ᱱᱚᱣᱟ ᱫᱚ ᱱᱟᱦᱟᱜ ᱦᱩᱭᱩᱜ ᱠᱟᱱᱟ ᱞᱟᱹᱭ ᱡᱚᱝ ᱢᱟ ᱞᱟᱡᱟ ᱯᱟᱲᱟ, ᱪᱮᱫ ᱤᱧ ᱢᱮᱱᱟ ᱫᱤᱥᱚᱢ ᱯᱮᱲᱟ᱾ ᱟᱨ ᱱᱚᱣᱟ ᱫᱚ ᱱᱟᱦᱟᱜ 28 ᱛᱟᱹᱨᱤᱠᱷ ᱦᱩᱭᱩᱜ ᱠᱟᱱᱟ᱾ ᱛᱚ ᱱᱚᱰᱮ ᱵᱚᱱ ᱧᱮᱞ ᱠᱮᱜᱼᱟ, ᱟᱨ ᱫᱮᱞᱟ ᱵᱚᱱ ᱛᱚᱵᱮ᱾